ᱡᱚᱦᱟᱨ ᱜᱮ ᱥᱟᱱᱟᱢ ᱠᱚ᱾ ᱤᱧ ᱜᱮ ᱥᱨᱤᱛᱚᱱ ᱦᱮᱢᱵᱨᱚᱢ, ᱡᱟᱫᱚᱵᱯᱩᱨ ᱤᱭᱩᱱᱤᱵᱷᱟᱨᱥᱤᱴᱤ ᱨᱮᱱ ᱨᱤᱥᱟᱨᱪ ᱥᱠᱚᱞᱟᱨ ᱠᱟᱹᱱᱟᱹᱧ᱾ ᱟᱞᱮ ᱡᱟᱫᱚᱵᱯᱩᱨ ᱨᱮᱱ ᱥᱟᱱᱛᱟᱲ ᱯᱟᱹᱴᱷᱩᱣᱟᱹ, ᱢᱮᱱᱮᱫ ᱫᱚ Jadavpur University Santal Student Welfare and Cultural Association ᱟᱜ ᱠᱩᱨᱩᱢᱩᱴᱩ ᱛᱮ, ᱟᱵᱚ ᱵᱚᱱ ᱵᱟᱲᱟᱭ ᱜᱮᱭᱟ, ᱱᱤᱭᱟᱹ ᱥᱮᱨᱢᱟ ᱫᱚ ᱚᱞᱪᱤᱠᱤ ᱨᱮᱭᱟᱜ ᱥᱮ ᱚᱞᱪᱤᱠᱤ ᱥᱠᱨᱤᱯᱴ ᱨᱮᱭᱟᱜ 100 ᱵᱚᱪᱷᱚᱨ ᱦᱩᱭᱩᱜ ᱠᱟᱱᱟ, ᱥᱮ ᱡᱟᱦᱟᱸ ᱚᱞᱪᱤᱠᱤ ᱢᱤᱥᱚᱱ ᱵᱚᱱ ᱢᱮᱛᱟᱣᱟᱜ ᱠᱟᱱᱟ᱾ ᱛᱚ ᱚᱱᱟ ᱵᱟᱨᱮᱛᱮ ᱥᱮ 100 ᱵᱚᱪᱷᱚᱨ ᱤᱫᱤ ᱠᱟᱛᱮ ᱟᱞᱮ ᱡᱟᱫᱚᱵᱯᱩᱨ ᱵᱤᱥᱥᱚᱵᱤᱫᱽᱫᱟᱞᱚᱭ ᱨᱮᱱᱟᱜ ᱯᱨᱚᱛᱤᱴᱤ ᱫᱮᱣᱟᱞ ᱨᱮ, ᱥᱮ ᱱᱚᱜᱼᱚᱭ ᱯᱮ ᱧᱮᱞᱮᱫ ᱠᱟᱱ ᱜᱮᱭᱟ ᱱᱚᱰᱮ ᱡᱮᱢᱚᱱ ᱞᱮ ᱟᱸᱠᱟᱣ ᱠᱟᱫᱮᱭᱟ ᱯᱚᱱᱰᱤᱛ ᱨᱚᱜᱷᱩᱱᱟᱛᱷ ᱢᱩᱨᱢᱩ᱾ ᱩᱱᱤᱭᱟᱜ ᱟᱨ ᱵᱟᱨ ᱠᱟᱛᱷᱟ ᱞᱮ ᱚᱞ ᱨᱟᱠᱟᱵ ᱠᱟᱫᱟ, ᱡᱟᱦᱟᱸ ᱫᱚ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱛᱚ ᱯᱚᱱᱰᱤᱛ ᱨᱚᱜᱷᱩᱱᱟᱛᱷ ᱢᱩᱨᱢᱩ ᱱᱤᱭᱟᱹ ᱛᱟᱞᱟᱛᱮ ᱱᱤᱭᱟᱹ ᱜᱮᱭ ᱢᱮᱱ ᱦᱚᱪᱚ ᱞᱮᱫᱟ ᱡᱮ ᱢᱤᱫᱴᱮᱡ ᱡᱟᱹᱛᱤ ᱥᱮ ᱡᱟᱦᱟᱸ ᱠᱚᱢᱩᱱᱤᱴᱤ ᱜᱮ ᱵᱟᱧᱪᱟᱣ ᱞᱟᱹᱜᱤᱫ ᱛᱮ ᱨᱚᱲ, ᱫᱷᱚᱨᱚᱢ, ᱦᱟᱥᱟ, ᱵᱷᱟᱥᱟ ᱠᱤᱱᱛᱩ ᱟᱹᱰᱤ ᱜᱮ ᱫᱚᱨᱠᱟᱨ᱾ ᱱᱤᱭᱟᱹ ᱵᱟᱝ ᱛᱟᱦᱮᱱ ᱠᱷᱟᱡ ᱠᱤᱱᱛᱩ ᱟᱢ ᱱᱤᱭᱟᱹ ᱫᱷᱟᱹᱨᱛᱤ ᱯᱩᱨᱤ ᱨᱮ ᱟᱢᱟᱜ ᱩᱯᱨᱩᱢ ᱵᱷᱟᱜᱮ ᱴᱷᱤᱠ ᱛᱮ ᱛᱟᱦᱮᱱ ᱛᱟᱢᱟ᱾ ᱛᱚ ᱜᱩᱨᱩ ᱜᱚᱢᱠᱮ ᱟᱭᱟᱜ ᱥᱮᱨᱮᱧ ᱛᱟᱞᱟᱛᱮ ᱱᱚᱝᱠᱟᱱ ᱠᱟᱛᱷᱟ ᱠᱚᱭ ᱥᱟᱵ ᱨᱟᱠᱟᱵ ᱟᱠᱟᱫᱟ, ᱚᱱᱟ ᱢᱩᱫᱽᱨᱮ ᱢᱤᱫᱴᱟᱝ ᱵᱚᱱ ᱧᱮᱞᱟ ᱡᱮ ᱚᱠᱚᱭ ᱦᱚᱲᱟᱜ ᱢᱮᱫ ᱵᱟᱹᱱᱩᱜ ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜᱼᱟ᱾ ᱛᱟᱨ ᱢᱟᱱᱮ ᱱᱚᱣᱟ ᱜᱮ ᱡᱮ ᱢᱤᱫᱴᱟᱝ ᱪᱮᱬᱮ ᱢᱟᱹᱱᱢᱤ ᱴᱷᱮᱱ ᱱᱚᱣᱟ ᱫᱷᱟᱹᱨᱛᱤ, ᱱᱚᱣᱟ ᱫᱩᱱᱤᱭᱟᱹ ᱡᱮᱢᱚᱱ ᱧᱩᱛᱟᱹᱛ ᱜᱮᱭᱟ, ᱚᱱᱠᱟ ᱜᱮ ᱡᱩᱫᱤ ᱵᱚᱱ ᱧᱮᱞᱟ ᱡᱮ ᱚᱠᱟ ᱡᱟᱹᱛᱤ ᱨᱮᱱᱟᱜ ᱚᱞ ᱵᱟᱹᱱᱩᱜ ᱟᱱᱟᱝ, ᱚᱱᱟ ᱡᱟᱹᱛᱤ ᱨᱮᱱᱟᱜ ᱫᱟᱫᱟ ᱢᱟᱨᱥᱟᱞ ᱵᱟᱹᱱᱩᱜᱼᱟ᱾ ᱢᱟᱱᱮ ᱢᱤᱫᱴᱟᱝ ᱡᱟᱹᱛᱤ ᱨᱮᱱᱟᱜ ᱡᱩᱫᱤ ᱚᱞ ᱵᱟᱝ ᱛᱟᱦᱮᱱᱟ, ᱨᱚᱲ ᱵᱟᱝ ᱛᱟᱦᱮᱱᱟ, ᱯᱟᱹᱨᱥᱤ ᱵᱟᱝ ᱛᱟᱦᱮᱱᱟ, ᱛᱟᱨ ᱢᱟᱱᱮ ᱚᱱᱟ ᱡᱟᱹᱛᱤ ᱦᱚᱸ ᱠᱤᱱᱛᱩ ᱱᱚᱝᱠᱟ ᱩᱱᱤ ᱠᱟᱬᱟ ᱢᱟᱹᱱᱢᱤ ᱞᱮᱠᱟ ᱜᱮ, ᱮᱠᱡᱮᱠᱴᱞᱤ ᱩᱱᱤ ᱠᱟᱬᱟ ᱢᱟᱹᱱᱢᱤ ᱞᱮᱠᱟ ᱜᱮ ᱢᱟᱱᱮ ᱧᱩᱛᱟᱹᱛ ᱜᱮᱭᱟ ᱟᱨᱠᱤ᱾ ᱢᱤᱫᱴᱟᱝ ᱧᱩᱛᱟᱹᱛ ᱚᱲᱟᱜ ᱨᱮ ᱢᱤᱫᱴᱟᱝ ᱯᱨᱚᱫᱤᱯ ᱞᱮᱠᱟ ᱱᱚᱣᱟ ᱚᱞᱮ ᱠᱟᱹᱢᱤᱭᱟ᱾ ᱢᱤᱫᱴᱟᱝ ᱡᱟᱹᱛᱤ ᱨᱮᱱᱟᱜ ᱡᱩᱫᱤ ᱚᱲᱟᱜ ᱦᱩᱭᱩᱜᱼᱟ, ᱚᱱᱟ ᱧᱩᱛᱟᱹᱛ ᱡᱟᱹᱛᱤ ᱨᱮᱱᱟᱜ ᱯᱨᱚᱫᱤᱯ ᱞᱮᱠᱟᱛᱮ ᱢᱤᱫᱴᱟᱝ ᱚᱞᱮ ᱠᱟᱹᱢᱤᱭᱟ᱾ ᱡᱟᱦᱟᱸᱴᱟᱝ ᱡᱟᱹᱛᱤ ᱵᱟᱧᱪᱟᱣ ᱛᱟᱦᱮᱸ ᱞᱟᱹᱜᱤᱫ ᱨᱚᱲ, ᱚᱞ, ᱯᱟᱹᱨᱥᱤ ᱠᱚ, ᱱᱚᱣᱟ ᱠᱚᱦᱚᱸ ᱫᱚᱨᱠᱟᱨᱟᱭᱟ ᱟᱭᱟᱜ ᱥᱟᱯᱟᱵ ᱛᱤ ᱞᱮᱠᱟᱛᱮ᱾ ᱛᱚ ᱱᱤᱭᱟᱹ ᱛᱟᱞᱟᱛᱮ ᱟᱵᱚ ᱵᱚᱱ ᱵᱩᱡᱽ ᱫᱟᱲᱮᱭᱟᱜ ᱠᱟᱱ ᱜᱮᱭᱟ ᱛᱚ ᱢᱤᱫᱴᱟᱝ ᱡᱟᱹᱛᱤ ᱨᱮᱱᱟᱜ ᱚᱞ ᱛᱤᱱᱟᱹᱜ ᱴᱟ ᱤᱢᱯᱚᱨᱴᱮᱱᱴ ᱜᱮᱭᱟ᱾ ᱟᱵᱚ ᱵᱚᱱ ᱧᱮᱞ ᱧᱟᱢᱮᱫᱼᱟ ᱱᱚᱰᱮ ᱜᱩᱨᱩ ᱜᱚᱢᱠᱮ ᱟᱭᱟᱜ ᱫᱟᱢᱟᱱ ᱥᱮᱨᱮᱧ ᱨᱮᱱᱟᱜ ᱠᱟᱛᱷᱟ ᱛᱟᱞᱟ ᱛᱮᱭ ᱥᱟᱵ ᱨᱟᱠᱟᱵ ᱟᱠᱟᱫᱟ᱾ ᱥᱮᱫᱟᱭ ᱦᱟᱯᱲᱟᱢ ᱠᱚᱣᱟᱜ ᱦᱚᱨ ᱵᱚᱱ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱩᱱ ᱫᱚᱦᱚᱭᱟ᱾ ᱡᱷᱚᱛᱚ ᱦᱚᱲ ᱞᱟᱹᱜᱤᱫ ᱜᱮ ᱵᱩᱜᱤ ᱵᱚᱱ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚᱱ ᱛᱟᱦᱮᱱᱟ᱾ ᱱᱚᱣᱟ ᱨᱮᱱᱟᱜ ᱢᱮᱱᱮᱫ ᱫᱚ ᱯᱚᱱᱰᱤᱛ ᱨᱚᱜᱷᱩᱱᱟᱛᱷ ᱢᱩᱨᱢᱩ ᱱᱚᱣᱟᱭ ᱢᱮᱱ ᱦᱚᱪᱚ ᱟᱠᱟᱫᱼᱟ, ᱟᱵᱚ ᱡᱟᱦᱟᱸ ᱛᱤᱱᱟᱹᱜ ᱞᱟᱯᱷᱟᱝ ᱥᱤᱠᱷᱱᱟᱹᱛ ᱥᱮᱫ ᱵᱚᱱ ᱞᱟᱦᱟᱜ ᱢᱟ, ᱮᱱᱛᱮ ᱨᱮᱦᱚᱸ ᱟᱵᱚᱣᱟᱜ ᱦᱟᱯᱲᱟᱢ ᱠᱚᱣᱟᱜ ᱛᱟᱲᱟᱢ ᱰᱟᱦᱟᱨ ᱵᱟᱵᱚᱱ ᱦᱤᱲᱤᱧ ᱢᱟ, ᱟᱵᱚᱣᱟᱜ ᱥᱟᱯᱟᱵ ᱠᱚ ᱟᱞᱚᱵᱚᱱ ᱦᱤᱲᱤᱧ ᱢᱟ᱾ ᱡᱷᱚᱛᱚ ᱦᱚᱲ ᱞᱟᱹᱜᱤᱫ ᱜᱮ ᱵᱩᱜᱤ ᱵᱚᱱ ᱨᱤᱠᱟᱹᱭᱟ, ᱛᱟᱨ ᱢᱟᱱᱮ ᱫᱚ ᱦᱩᱭᱩᱜ ᱠᱟᱱᱟ ᱡᱮ ᱟᱵᱚᱣᱟᱜ ᱥᱳᱥᱟᱭᱴᱤ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱟᱵᱚᱣᱟᱜ ᱥᱟᱱᱛᱟᱲ ᱥᱚᱢᱟᱡᱽ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱚᱠᱚᱭ ᱦᱚᱲ ᱦᱚᱸ ᱡᱟᱛᱮ ᱵᱟᱹᱲᱤᱡ ᱟᱞᱚ ᱠᱚ ᱛᱟᱦᱮᱱ ᱢᱟ, ᱚᱱᱟ ᱨᱮᱱᱟᱜ ᱨᱤᱠᱟᱹ ᱟᱵᱚ ᱫᱚᱦᱚᱭ ᱦᱩᱭᱩᱜ ᱛᱟᱵᱚᱱᱟ᱾ ᱯᱚᱨᱮᱨ ᱞᱟᱭᱤᱱ ᱨᱮᱵᱚᱱ ᱧᱮᱞ ᱧᱟᱢ ᱮᱫᱟ, ᱩᱱᱤ ᱚᱞ ᱟᱠᱟᱫᱟᱭ ᱡᱮ ᱢᱤᱫ ᱚᱲᱟᱜ ᱦᱚᱲ ᱞᱮᱠᱟ ᱜᱮᱵᱚᱱ ᱛᱟᱦᱮᱱᱟ᱾ ᱚᱨᱛᱷᱟᱛ ᱱᱚᱣᱟ ᱥᱳᱥᱟᱭᱴᱤ ᱨᱮ ᱢᱤᱫᱴᱮᱱ ᱢᱤᱫᱴᱮᱱ ᱚᱲᱟᱜ ᱨᱮ ᱦᱚᱲ ᱪᱮᱫ ᱞᱮᱠᱟ ᱡᱩᱢᱤᱫ ᱠᱟᱛᱮ ᱠᱚ ᱛᱟᱦᱮᱱᱟ, ᱥᱩᱞᱩᱠ ᱛᱮᱠᱚ ᱛᱟᱦᱮᱱᱟ, ᱟᱵᱚ ᱥᱟᱱᱛᱟᱲ ᱦᱚᱸ ᱡᱮᱱᱚ ᱟᱵᱚ ᱡᱷᱚᱛᱚ ᱦᱚᱲ ᱚᱱᱠᱟ ᱜᱮ ᱡᱩᱢᱤᱫ ᱠᱟᱛᱮ ᱚᱱᱠᱟ ᱜᱮ ᱥᱩᱞᱩᱠ ᱛᱮᱵᱚᱱ ᱛᱟᱦᱮᱱ ᱢᱟ᱾ ᱱᱤᱭᱟᱹ ᱥᱚᱢᱚᱭ ᱨᱮ ᱟᱵᱚ ᱵᱚᱱ ᱧᱮᱞ ᱧᱟᱢ ᱮᱫᱟ, ᱟᱵᱚ ᱥᱟᱶᱛᱟ ᱨᱮᱱ ᱦᱚᱲ ᱵᱤᱵᱷᱤᱱᱱᱚ ᱯᱷᱮᱠᱴᱟᱨᱥ ᱠᱷᱟᱹᱛᱤᱨ ᱛᱮ ᱰᱤᱵᱷᱟᱭᱤᱰᱚᱜ ᱠᱟᱱᱟ ᱠᱚ, ᱟᱵᱚ ᱛᱟᱞᱟᱨᱮ ᱰᱤᱵᱷᱤᱡᱚᱱ ᱛᱳᱭᱨᱤᱜ ᱠᱟᱱᱟ, ᱚᱱᱟ ᱠᱚ ᱡᱟᱛᱮ ᱟᱞᱚ ᱛᱳᱭᱨᱤᱜ ᱢᱟ, ᱚᱱᱟ ᱨᱮᱱᱟᱜ ᱵᱚᱱ ᱨᱤᱠᱟᱹᱭ ᱢᱟ᱾ ᱛᱚ ᱱᱚᱣᱟ ᱨᱚᱲ ᱚᱞ ᱦᱟᱨᱟ ᱵᱩᱨᱩ ᱨᱮ ᱥᱮ ᱥᱟᱶᱦᱮᱫ ᱦᱟᱨᱟ ᱵᱩᱨᱩ ᱨᱮ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱟᱨᱚ ᱡᱟᱦᱟᱸᱭ ᱠᱚ ᱢᱮᱱᱟᱜ ᱠᱚᱣᱟ, ᱡᱮ ᱱᱚᱜᱼᱚᱭ ᱡᱮᱢᱚᱱ ᱥᱟᱨᱱᱟ ᱯᱨᱚᱥᱟᱫᱽ ᱠᱤᱥᱠᱩ ᱢᱮᱱᱟᱭᱟ, ᱥᱮ ᱱᱚᱰᱮ ᱥᱟᱫᱷᱩ ᱨᱟᱢᱪᱟᱸᱫᱽ ᱢᱩᱨᱢᱩ ᱵᱚᱱ ᱧᱮᱞᱮᱫ ᱠᱟᱱᱟ᱾ ᱛᱚ ᱱᱩᱠᱩ ᱠᱚᱣᱟᱜ ᱟᱹᱰᱤ ᱟᱢᱫᱟ ᱮᱱᱮᱢ ᱢᱮᱱᱟᱜᱼᱟ ᱟᱵᱚᱣᱟᱜ ᱱᱚᱣᱟ ᱥᱟᱶᱦᱮᱫ ᱨᱮ ᱥᱮ ᱟᱵᱚᱣᱟᱜ ᱱᱟᱜᱟᱢ ᱨᱮ, ᱟᱵᱚᱣᱟᱜ ᱱᱚᱣᱟ ᱨᱚᱲ ᱚᱞ ᱯᱟᱥᱱᱟᱣ ᱨᱮ᱾ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱚᱞᱪᱤᱠᱤ ᱯᱟᱥᱱᱟᱣ ᱞᱮᱫᱟ᱾ ᱚᱱᱟ 2 ᱵᱚᱪᱷᱚᱨ ᱞᱟᱦᱟᱨᱮ 1923 ᱥᱟᱞ ᱨᱮ ᱥᱟᱫᱷᱩ ᱨᱟᱢᱪᱟᱸᱫᱽ ᱢᱩᱨᱢᱩ ᱢᱚᱸᱡᱽ ᱫᱟᱸᱫᱷᱮᱨ ᱟᱸᱠ ᱢᱮᱱᱛᱮ ᱢᱤᱫᱴᱟᱝ ᱟᱵᱚᱣᱟᱜ ᱥᱟᱱᱛᱟᱲᱤ ᱦᱚᱨᱚᱯ ᱛᱮ ᱢᱤᱫᱴᱟᱝ ᱪᱤᱠᱤ ᱯᱟᱥᱱᱟᱣ ᱨᱮᱱᱟᱜ ᱮ ᱨᱤᱠᱟᱹ ᱞᱮᱫᱟ᱾ ᱠᱤᱱᱛᱩ ᱚᱱᱟ ᱠᱳᱱᱳ ᱠᱟᱨᱚᱱ ᱵᱚᱥᱚᱛᱚ ᱚᱱᱟ ᱛᱮᱢᱚᱱ ᱵᱷᱟᱵᱛᱮ ᱵᱟᱝ ᱯᱨᱚᱪᱟᱨ ᱯᱨᱚᱥᱟᱨ ᱵᱟᱝ ᱦᱩᱭ ᱠᱟᱱᱟ, ᱴᱷᱤᱠᱟᱹᱱ ᱜᱮᱭᱟ᱾ ᱠᱤᱱᱛᱩ ᱱᱩᱠᱤᱱ ᱦᱚᱸᱠᱤᱱ ᱠᱩᱨᱩᱢᱩᱴᱩ ᱞᱮᱫ ᱜᱮᱭᱟ ᱥᱮ ᱱᱩᱠᱤᱱᱟᱜ ᱦᱚᱸ ᱚᱞ ᱨᱚᱲ ᱯᱟᱹᱨᱥᱤ ᱨᱮ ᱟᱹᱰᱤ ᱟᱢᱫᱟ ᱮᱱᱮᱢ ᱢᱮᱱᱟᱜᱼᱟ᱾ ᱦᱮᱸ, ᱯᱚᱱᱰᱤᱛ ᱥᱟᱫᱷᱩ ᱨᱟᱢᱪᱟᱸᱫᱽ ᱢᱩᱨᱢᱩ ᱦᱚᱸ ᱟᱹᱰᱤ ᱟᱢᱫᱟ ᱠᱤᱪᱷᱩ ᱢᱟᱱᱮ ᱥᱟᱱᱛᱟᱲᱤ ᱯᱟᱛᱷᱟᱢ ᱯᱩᱛᱷᱤ, ᱢᱟᱱᱮ ᱵᱳᱭ ᱠᱚᱭ ᱚᱞ ᱟᱠᱟᱫ ᱜᱮᱭᱟ᱾ ᱚᱱᱟ ᱥᱟᱶ ᱥᱟᱶᱛᱮ ᱱᱩᱭ ᱥᱟᱨᱱᱟ ᱯᱨᱚᱥᱟᱫᱽ ᱠᱤᱥᱠᱩ ᱦᱚᱸ ᱢᱤᱫᱴᱟᱝ ᱚᱱᱚᱞᱤᱭᱟᱹ ᱥᱟᱶ ᱥᱟᱶᱛᱮ ᱥᱟᱶᱛᱟ ᱥᱩᱥᱟᱹᱨᱤᱭᱟᱹ, ᱥᱟᱶᱛᱟ ᱫᱚᱨᱚᱫᱤᱭᱟᱹ, ᱦᱮᱸ, ᱥᱚᱢᱟᱡᱽ ᱥᱟᱶᱛᱟ ᱥᱩᱥᱟᱹᱨᱤᱭᱟᱹ, ᱟᱹᱰᱤ ᱱᱟᱱᱟ ᱦᱩᱱᱟᱹᱨ ᱠᱟᱹᱢᱤ ᱠᱚ ᱠᱤᱱ ᱠᱚᱨᱟᱣ ᱠᱟᱫᱟ᱾ ᱥᱮ ᱱᱚᱝᱠᱟ ᱟᱹᱰᱤ ᱟᱢᱫᱟ ᱥᱟᱱᱛᱟᱲ ᱜᱟᱛᱟᱠ ᱨᱮᱱ ᱟᱹᱰᱤ ᱟᱢᱫᱟ ᱚᱱᱚᱞᱤᱭᱟᱹ, ᱚᱱᱚᱲᱦᱤᱭᱟᱹ, ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ᱾ ᱩᱱᱠᱩ ᱠᱚ ᱡᱟᱛᱮ ᱟᱵᱚᱣᱟᱜ ᱱᱚᱣᱟ, ᱟᱵᱚ ᱵᱚᱱ ᱩᱭᱦᱟᱹᱨ ᱫᱚᱦᱚ ᱠᱚᱢᱟ, ᱦᱮᱸ᱾ ᱛᱚ ᱚᱱᱟᱜᱮ ᱟᱞᱮ ᱠᱚ ᱡᱟᱫᱚᱵᱯᱩᱨ University Santali Student Welfare and Cultural Association ᱟᱜ ᱯᱟᱦᱴᱟ ᱠᱷᱚᱱᱟᱜ ᱱᱚᱣᱟ 100 ᱥᱮᱨᱢᱟ ᱯᱩᱨᱟᱹ ᱚᱞᱪᱤᱠᱤ ᱵᱟᱠᱷᱨᱟ ᱛᱮ ᱠᱤᱪᱷᱩ ᱫᱮᱣᱟᱞ ᱞᱤᱠᱷᱚᱱ, ᱠᱤᱪᱷᱩ ᱪᱷᱚᱵᱤ ᱥᱮ ᱩᱱᱠᱩᱣᱟᱜ ᱠᱤᱪᱷᱩ ᱩᱠᱛᱤ ᱠᱚ, ᱚᱱᱟ ᱠᱚ ᱟᱞᱮ ᱞᱮ ᱥᱟᱵ ᱨᱟᱠᱟᱵ ᱠᱟᱫᱟ ᱥᱮ ᱞᱮ ᱥᱚᱫᱚᱨ ᱠᱟᱫᱟ᱾ ᱛᱚ ᱱᱚᱝᱠᱟ ᱜᱮ ᱯᱨᱚᱛᱛᱮᱠᱴᱤ ᱤᱭᱩᱱᱤᱵᱷᱟᱨᱥᱤᱴᱤ ᱨᱮ ᱥᱮ ᱡᱷᱚᱛᱚ ᱦᱚᱲ ᱜᱮ ᱟᱨᱠᱤ ᱟᱵᱚ ᱱᱚᱣᱟ ᱢᱤᱥᱚᱱ ᱚᱞᱪᱤᱠᱤ ᱨᱮᱵᱚᱱ ᱜᱚᱲᱚ ᱥᱚᱯᱚᱦᱚᱫ ᱵᱚᱱ ᱮᱢ ᱢᱟ ᱟᱨ ᱡᱷᱚᱛᱚ ᱦᱚᱲ ᱜᱮ ᱱᱚᱣᱟ ᱵᱚᱱ ᱞᱟᱦᱟ ᱥᱮᱫ ᱵᱚᱱ ᱞᱟᱦᱟ ᱤᱫᱤ ᱢᱟ᱾ ᱦᱮᱸ, ᱱᱚᱣᱟ ᱠᱚ ᱞᱟᱹᱭ ᱠᱟᱛᱮ ᱜᱮ ᱛᱮᱦᱮᱧ ᱟᱞᱮᱭᱟᱜ ᱱᱚᱣᱟ ᱠᱩᱨᱩᱢᱩᱴᱩ ᱥᱮ ᱱᱚᱣᱟ ᱠᱟᱹᱢᱤ ᱠᱚ ᱩᱫᱩᱜ ᱛᱟᱞᱟᱛᱮ ᱛᱮᱦᱮᱧᱟᱜ ᱠᱟᱛᱷᱟ ᱱᱚᱰᱮ ᱜᱤᱧ ᱢᱩᱪᱟᱹᱫ ᱮᱫᱟ᱾ ᱦᱮᱸ, ᱛᱚ ᱡᱚᱦᱟᱨ ᱥᱟᱱᱟᱢ ᱠᱚ᱾